ᱥᱟᱱᱟᱢ ᱠᱚ ᱡᱚᱦᱟᱨ ᱜᱮ᱾ ᱟᱨ ᱤᱧ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢ ᱯᱮᱭᱟ᱾ ᱛᱚᱵᱮ ᱛᱮᱦᱮᱧ ᱫᱚ ᱢᱤᱱᱟᱹᱧᱟ ᱵᱷᱩᱴᱟᱱ ᱵᱚᱰᱟᱨ ᱨᱮ᱾ ᱱᱚᱜᱼᱚᱭ ᱯᱮ ᱧᱮᱞ ᱮᱫᱟ, ᱵᱷᱩᱴᱟᱱ ᱵᱚᱰᱟᱨ ᱨᱤᱧ ᱦᱮᱡ ᱠᱟᱱᱟ᱾ ᱟᱨ ᱦᱟᱱᱮ ᱵᱩᱨᱩ, ᱱᱚᱣᱟ ᱫᱚ ᱵᱩᱨᱩ ᱠᱟᱱᱟ᱾ ᱟᱨ ᱱᱚᱛᱮ ᱫᱚ ᱵᱷᱩᱴᱟᱱ ᱯᱟᱲᱟᱣᱱᱟ᱾ ᱟᱨ ᱵᱚᱱ ᱧᱮᱞ ᱞᱮᱠᱷᱟᱱ ᱱᱚᱛᱮ ᱫᱚ ᱤᱱᱰᱤᱭᱟ᱾ ᱟᱨ ᱚᱱᱟ ᱵᱚᱰᱟᱨ ᱨᱮ ᱦᱮᱡ ᱠᱟᱱᱟ, ᱪᱮᱫᱟᱜ ᱡᱮ ᱱᱚᱰᱮ JCB ᱛᱮ ᱫᱚᱞᱚᱝ ᱠᱚ ᱵᱮᱱᱟᱣ ᱮᱫᱟ᱾ ᱚᱱᱟ ᱵᱚᱰᱟᱨ ᱥᱮᱫ ᱛᱮ ᱢᱟᱱᱮ ᱰᱟᱦᱟᱨ ᱦᱤᱡᱩᱜᱼᱟ ᱟᱨ ᱱᱚᱜᱼᱚᱭ ᱫᱚᱞᱚᱝ ᱠᱚ ᱵᱮᱱᱟᱣ ᱮᱫᱟ᱾ ᱟᱫᱚ ᱫᱮᱞᱟ ᱧᱮᱞ ᱦᱚᱪᱚ ᱵᱚᱱᱟ᱾ ᱛᱚᱵᱮ ᱦᱚᱸᱜᱼᱚᱭ ᱯᱮ ᱧᱮᱞ ᱮᱫᱟ, JCB ᱛᱮ ᱠᱚ ᱞᱟᱭᱮᱫ ᱠᱟᱱᱟ ᱱᱚᱰᱮ᱾ ᱟᱨ ᱱᱚᱛᱮ ᱢᱟᱱᱮ ᱰᱟᱦᱟᱨ ᱦᱩᱭᱩᱜᱼᱟ᱾ ᱟᱫᱚ ᱱᱚᱰᱮ ᱯᱟᱹᱦᱤᱞ ᱨᱮ ᱫᱚᱞᱚᱝ ᱠᱚ ᱵᱮᱱᱟᱣ ᱞᱟᱭᱟ᱾ ᱟᱨ ᱦᱟᱱᱛᱮ ᱢᱟ ᱵᱷᱩᱴᱟᱱ ᱠᱟᱱᱟ, ᱦᱟᱱᱛᱮ ᱢᱟ ᱤᱱᱰᱤᱭᱟ᱾ ᱟᱨ ᱚᱱᱟ ᱵᱚᱰᱟᱨ ᱨᱮᱜᱮ ᱢᱟᱱᱮ ᱱᱚᱣᱟ ᱫᱚᱞᱚᱝ ᱠᱚ ᱵᱮᱱᱟᱣ ᱠᱟᱜᱼᱟ᱾ ᱟᱨ ᱱᱚᱜᱼᱚᱭ ᱱᱚᱛᱮ ᱦᱚᱸ ᱟᱭᱢᱟ ᱦᱚᱲ ᱠᱚ ᱦᱮᱡ ᱠᱟᱱᱟ᱾ ᱱᱚᱰᱮ ᱛᱤᱱᱟᱹᱜ ᱰᱷᱮᱨ ᱦᱚᱲ ᱠᱚ ᱠᱟᱹᱢᱤ ᱠᱮᱭᱟ᱾ ᱟᱨ ᱱᱩᱱᱟᱹᱜ ᱫᱚ ᱵᱟᱠᱚ ᱞᱟ ᱫᱟᱲᱮ ᱠᱮᱭᱟ᱾ ᱵᱟᱠᱚ ᱞᱟ ᱫᱟᱲᱮ ᱠᱮᱭᱟ᱾ ᱦᱮᱸ? ᱟᱹᱰᱤ ᱩᱛᱟᱹᱨ ᱦᱚᱲ ᱠᱚ ᱦᱤᱡᱩᱜ ᱠᱟᱱᱟ᱾ ᱩᱱᱟᱹᱜ ᱞᱟᱹᱴᱩ ᱞᱟᱹᱴᱩ ᱫᱷᱤᱨᱤ ᱢᱮᱱᱟᱜᱼᱟ, ᱟᱨ ᱚᱱᱮ ᱢᱟᱱᱮ ᱮᱦᱚᱵ ᱠᱷᱚᱱ ᱯᱩᱨᱟᱹ ᱫᱷᱤᱨᱤ ᱜᱮ᱾ ᱱᱚᱣᱟ ᱫᱚ ᱜᱟᱰᱟ ᱨᱮᱭᱟᱜ ᱤᱭᱟᱹ ᱠᱟᱱᱟ ᱥᱮ ᱚᱸᱰᱮ ᱠᱷᱚᱱᱟᱜ? ᱦᱟᱱᱛᱮ ᱟᱹᱛᱩ ᱦᱤᱡᱩᱜ ᱠᱟᱱᱟ ᱥᱮ ᱦᱟᱱᱟ ᱦᱟᱱᱟ? ᱚᱱᱟ ᱫᱚ ᱫᱟᱜ ᱥᱤᱨ ᱠᱟᱱ ᱜᱮᱭᱟ, ᱜᱟᱰᱟ ᱥᱤᱨ᱾ ᱦᱮᱸ᱾ ᱥᱤᱨ ᱛᱮᱫ ᱠᱟᱱᱟ, ᱥᱤᱨ ᱛᱮᱫ ᱠᱟᱱᱟ᱾ ᱮᱱᱠᱷᱟᱱ ᱢᱟ ᱟᱹᱰᱤ ᱥᱟᱺᱜᱤᱧ ᱨᱮᱫᱚ ᱵᱟᱝ ᱛᱟᱦᱮᱸ ᱠᱟᱱᱟ, ᱦᱮᱸ᱾ ᱮᱴᱟᱜ ᱨᱮᱫᱚ ᱵᱟᱠᱚ ᱧᱟᱢᱟ ᱪᱮ, ᱮᱴᱟᱜ ᱨᱮᱫᱚ ᱱᱚᱣᱟ ᱵᱟᱠᱚ ᱧᱟᱢᱟ᱾ ᱵᱟᱝ ᱧᱟᱢᱚᱜᱼᱟ᱾ ᱱᱚᱣᱟ ᱨᱮᱫᱚ ᱢᱤᱫᱴᱮᱱ ᱥᱤᱨ ᱢᱮᱱᱟᱜᱼᱟ ᱢᱤᱫᱴᱮᱱ᱾ ᱦᱮᱸ᱾ ᱦᱟᱱᱛᱮ ᱨᱮᱦᱚᱸ ᱩᱰᱩᱠ ᱠᱚᱜᱼᱟ᱾ ᱦᱟᱱᱛᱮ ᱨᱮᱦᱚᱸ ᱩᱰᱩᱠ ᱠᱚᱜᱼᱟ᱾ ᱦᱮᱸ᱾ ᱱᱚᱣᱟ ᱫᱚ ᱥᱤᱨ ᱛᱮᱫ ᱠᱟᱱᱟ᱾ ᱱᱚᱣᱟ ᱥᱟᱜ ᱦᱚᱸ ᱢᱮᱱᱟᱜᱼᱟ ᱯᱟᱥᱮᱡ, ᱱᱚᱣᱟ ᱥᱟᱜ? ᱦᱮᱸ, ᱚᱱᱟ ᱪᱟᱞᱟᱜ, ᱚᱱᱟ ᱥᱤᱫᱷᱟᱹ, ᱚᱱᱟ ᱥᱟᱜ ᱜᱮ ᱪᱟᱞᱟᱜᱼᱟ, ᱚᱱᱟ ᱥᱤᱫᱷᱟᱹ ᱜᱮ ᱠᱟᱱᱟ ᱟᱨ ᱪᱮᱫ᱾ ᱵᱟᱝ, ᱱᱚᱛᱮ ᱠᱷᱚᱱ ᱦᱚᱸ ᱢᱮᱱᱟᱜᱼᱟ ᱢᱟᱱᱮ᱾ ᱦᱳᱭ, ᱵᱟᱹᱱᱩᱜᱼᱟ ᱯᱟᱥᱮᱡ᱾ ᱫᱟᱜ ᱥᱤᱨ ᱠᱚ ᱞᱟ ᱧᱟᱢ ᱠᱮᱫᱟ, ᱚᱱᱟᱛᱮ ᱜᱟᱫ ᱜᱟᱫ ᱟᱹᱛᱩᱜ ᱠᱟᱱᱟ, ᱢᱟᱱᱮ ᱫᱟᱜ ᱥᱤᱨ ᱞᱟ ᱧᱟᱢ ᱮᱱᱟ᱾ ᱟᱨ ᱱᱚᱣᱟ ᱥᱟᱜ ᱦᱚᱸ ᱢᱮᱱᱟᱜᱼᱟ ᱥᱮ ᱪᱮᱫ? ᱵᱚᱱ ᱧᱮᱞᱟ᱾ ᱱᱚᱣᱟ ᱥᱟᱜ ᱦᱚᱸ ᱢᱮᱱᱟᱜᱼᱟ ᱯᱟᱥᱮᱡ, ᱱᱚᱣᱟ ᱥᱟᱜ? ᱦᱮᱸ, ᱚᱱᱟ ᱪᱟᱞᱟᱜ, ᱚᱱᱟ ᱥᱤᱫᱷᱟᱹ, ᱚᱱᱟ ᱥᱟᱜ ᱜᱮ ᱪᱟᱞᱟᱜᱼᱟ, ᱚᱱᱟ ᱥᱤᱫᱷᱟᱹ ᱜᱮ ᱠᱟᱱᱟ ᱟᱨ ᱪᱮᱫ᱾ ᱵᱟᱝ, ᱱᱚᱛᱮ ᱠᱷᱚᱱ ᱦᱚᱸ ᱢᱮᱱᱟᱜᱼᱟ ᱢᱟᱱᱮ᱾ ᱦᱳᱭ, ᱵᱟᱹᱱᱩᱜᱼᱟ ᱯᱟᱥᱮᱡ᱾ ᱵᱟᱝ, ᱩᱰᱩᱠᱚᱜ ᱧᱟᱢ ᱞᱮᱠᱷᱟᱱ ᱱᱚᱛᱮᱱᱟᱜ ᱦᱚᱸ ᱚᱱᱠᱟ ᱩᱰᱩᱠᱚᱜ᱾ ᱦᱟᱱᱮ ᱯᱮ ᱧᱮᱞ ᱮᱫᱟ ᱵᱩᱨᱩ, ᱦᱟᱱᱮ ᱵᱩᱨᱩ᱾ ᱦᱳᱭ, ᱱᱚᱣᱟ ᱫᱚ ᱵᱩᱨᱩ ᱠᱟᱱᱟ᱾ ᱚᱸᱰᱮ ᱦᱚᱸ ᱰᱷᱮᱨ ᱦᱟᱥᱟ ᱠᱚ ᱨᱟᱠᱟᱵ ᱠᱟᱫᱟ᱾ ᱱᱚᱣᱟ ᱫᱚ ᱵᱩᱨᱩ ᱠᱟᱱᱟ᱾ ᱟᱹᱰᱤ ᱢᱚᱡᱽ ᱧᱮᱞᱚᱜ ᱠᱟᱱᱟ ᱱᱚᱣᱟ ᱵᱩᱨᱩ ᱦᱚᱸ᱾ ᱟᱨ ᱵᱷᱩᱴᱟᱱ ᱠᱷᱚᱱ ᱟᱹᱛᱩ ᱦᱮᱡ ᱮᱱᱟ ᱫᱟᱜ, ᱦᱤᱡᱩᱜ ᱠᱟᱱᱟ᱾ ᱱᱚᱣᱟ ᱫᱚ ᱤᱱᱰᱤᱭᱟ ᱛᱮ ᱪᱟᱞᱟᱜᱼᱟ, ᱦᱟᱱᱮ ᱠᱮᱵᱚᱞ ᱟᱹᱛᱩ ᱦᱤᱡᱩᱜ ᱠᱟᱱᱟ᱾ ᱱᱚᱜᱼᱚ ᱱᱚᱝᱠᱟ ᱠᱚ ᱵᱮᱱᱟᱣ ᱮᱫᱟ, ᱱᱚᱣᱟ ᱫᱚᱞᱚᱱ ᱵᱮᱱᱟᱣ ᱞᱟᱹᱜᱤᱫ ᱱᱚᱜᱼᱚ ᱱᱚᱝᱠᱟ᱾ ᱱᱚᱜᱼᱚᱭ ᱯᱮ ᱧᱮᱞ ᱮᱫᱟ, ᱚᱱᱟ ᱨᱮ ᱢᱚᱥᱞᱟ ᱠᱚ ᱜᱟᱞᱟᱣᱟ᱾